ᱦᱟᱺᱰᱤ ᱯᱟᱹᱣᱨᱟᱹ ᱧᱩ ᱛᱮᱜᱮ ᱦᱚᱲᱢᱚ ᱵᱟᱹᱲᱤᱡ ᱮᱱᱟ᱾ ᱜᱚᱲᱚᱢ ᱵᱟ, ᱟᱫᱚ ᱢᱮᱱᱟ ᱵᱚᱸᱜᱟᱭ ᱡᱚᱢᱤᱧ ᱠᱟᱱᱟ᱾ ᱦᱳ ᱜᱚᱲᱚᱢ ᱵᱟ, ᱟᱫᱚ ᱢᱮᱱᱟ ᱵᱚᱸᱜᱟᱭ ᱡᱚᱢᱤᱧ ᱠᱟᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱟᱛᱮ ᱜᱟᱛᱮ ᱠᱚ ᱛᱟᱞᱟᱨᱮ ᱦᱮᱡ ᱥᱮᱴᱮᱨ ᱮᱱᱟ ᱤᱧ ᱜᱮ ᱱᱤᱭᱟᱹᱛᱤ ᱦᱟᱸᱥᱫᱟ᱾ ᱟᱫᱚ ᱛᱮᱦᱮᱧ ᱦᱚᱸ ᱨᱳᱰ, ᱪᱚᱱᱫᱨᱚᱠᱳᱱᱟ ᱨᱳᱰ ᱨᱮ ᱦᱚᱸ ᱟᱬᱜᱚ ᱦᱩᱭ ᱠᱟᱱᱟ᱾ ᱟᱫᱚ ᱪᱟᱞᱟᱣ ᱦᱩᱭᱩᱜ ᱠᱟᱱᱟ ᱚᱱᱤᱞ ᱠᱚᱭᱰᱟ ᱚᱲᱟᱜ, ᱡᱟᱦᱟᱸᱭ ᱫᱚ ᱥᱟᱱᱟᱢ ᱦᱚᱲ ᱯᱮ ᱴᱷᱤᱠᱟᱹᱭ ᱜᱮᱭᱟ, ᱨᱮᱰᱤᱭᱳ ᱥᱮᱱᱴᱟᱨ ᱨᱮ ᱢᱤᱫ ᱥᱚᱢᱚᱭ ᱥᱮᱨᱮᱧ ᱞᱮᱫᱟ, ᱥᱮᱨᱮᱧ ᱨᱩᱥᱤᱠᱟ ᱠᱟᱱ ᱜᱮᱭᱟᱭ᱾ ᱟᱨ ᱩᱱᱤᱭᱟᱜ ᱚᱲᱟᱜ ᱪᱟᱞᱟᱣ ᱦᱩᱭᱩᱜ ᱠᱟᱱᱟ ᱟᱨ ᱩᱱᱤᱭᱟᱜ ᱥᱮᱨᱮᱧ ᱵᱚᱱ ᱟᱸᱡᱚᱢᱟ ᱟᱨ ᱢᱤᱫ ᱵᱟᱨ ᱠᱟᱛᱷᱟ ᱦᱚᱸᱵᱚᱱ ᱟᱸᱡᱚᱢ ᱛᱟᱭᱟ᱾ ᱟᱨ ᱦᱚᱸᱜᱼᱚᱭ ᱱᱚᱣᱟ ᱜᱟᱹᱰᱤ ᱛᱮ ᱪᱟᱞᱟᱣ ᱦᱩᱭᱩᱜ ᱠᱟᱱᱟ᱾ ᱟᱫᱚ ᱪᱚᱞᱚ, ᱚᱱᱟ ᱫᱚ ᱵᱟᱥᱠᱚᱯᱟ ᱟᱛᱳ ᱠᱟᱱᱟ ᱡᱟᱹᱱᱤᱡ, ᱨᱟᱭᱯᱩᱨ ᱞᱟᱭᱤᱱ᱾ ᱛᱚ ᱚᱸᱰᱮ ᱪᱟᱞᱟᱣ ᱦᱩᱭ ᱞᱮᱱᱜᱮ, ᱛᱟᱨᱯᱚᱨᱮ ᱟᱭᱟᱜ ᱟᱹᱛᱩ ᱫᱤᱥᱚᱢ ᱚᱠᱟ ᱠᱟᱱᱟ ᱚᱱᱟ ᱫᱚᱵᱚᱱ ᱟᱨᱦᱚᱸ ᱵᱚᱱ ᱛᱤᱱᱟᱹᱜ ᱴᱟᱠᱟᱭ ᱠᱷᱚᱨᱪᱟ ᱞᱮᱫᱟ? ᱱᱟᱣᱟ ᱱᱟᱣᱟ ᱜᱟᱹᱰᱤ ᱦᱟᱛᱟᱣ ᱠᱟᱛᱮ ᱛᱤᱱᱟᱹᱜ ᱦᱚᱲ ᱠᱚ ᱫᱮᱡ ᱞᱮᱱᱟ, ᱛᱤᱱᱟᱹᱜ ᱥᱩᱱᱩᱢ ᱠᱷᱚᱨᱪᱟ ᱠᱟᱫᱟ? ᱢᱟᱲᱟᱝ ᱨᱮᱜᱮᱧ ᱞᱟᱹᱭ ᱠᱟᱜ ᱯᱮᱭᱟ ᱟᱬᱜᱚ ᱠᱟᱛᱮ ᱡᱮ ᱚᱱᱤᱞ ᱠᱚᱭᱰᱟ ᱚᱲᱟᱜ ᱞᱮ ᱪᱟᱞᱟᱜ ᱠᱟᱱᱟ᱾ ᱟᱫᱚ ᱱᱚᱜᱼᱚᱭ ᱥᱟᱨᱮᱝᱜᱟ ᱱᱤᱛᱚᱜ ᱫᱚᱞᱮ ᱯᱟᱨᱚᱢ ᱠᱮᱫᱟ᱾ ᱟᱨ ᱛᱟᱭᱚᱢ ᱨᱮᱯᱮ ᱧᱮᱞᱮᱫ ᱠᱤᱱᱟ ᱛᱚ ᱵᱟᱨᱭᱟ ᱢᱟᱱᱚᱛᱟᱱ ᱜᱚᱢᱠᱮ ᱢᱮᱱᱟᱜ ᱠᱤᱱᱟ, ᱢᱤᱫᱴᱟᱝ ᱫᱚ ᱚᱱᱚᱞᱤᱭᱟᱹ ᱟᱨ ᱢᱤᱫᱴᱟᱝ ᱫᱚ ᱱᱤᱭᱩᱡᱽ ᱨᱤᱰᱟᱨ᱾ ᱩᱱᱠᱤᱱ ᱥᱟᱞᱟᱜ ᱱᱚᱜᱼᱚᱭ ᱪᱟᱞᱟᱣ ᱦᱩᱭᱩᱜ ᱠᱟᱱᱟ᱾ ᱟᱨ ᱱᱩᱭ ᱚᱱᱚᱞᱤᱭᱟᱹ ᱧᱩᱛᱩᱢ ᱫᱚ ᱵᱟᱫᱚᱞ ᱦᱮᱢᱵᱨᱚᱢ ᱟᱨ ᱚᱵᱚᱱᱤᱠᱟᱱᱛᱚ ᱢᱩᱨᱢᱩ, ᱱᱩᱠᱤᱱ ᱫᱚ ᱜᱚᱢᱠᱮ ᱠᱟᱱᱟ ᱠᱤᱱ ᱵᱟᱱᱟ ᱦᱚᱲ᱾ ᱛᱟᱦᱚᱞᱮ ᱪᱚᱞᱚ ᱵᱚᱱ ᱥᱮᱴᱮᱨ ᱞᱮᱱ ᱜᱮ ᱚᱱᱤᱞ ᱠᱚᱭᱰᱟ ᱟᱜ ᱚᱲᱟᱜ, ᱟᱨ ᱩᱱᱤᱭᱟᱜ ᱢᱤᱫ ᱵᱟᱨ ᱠᱟᱛᱷᱟ ᱵᱚᱱ ᱦᱟᱛᱟᱣᱟ ᱟᱨ ᱥᱮᱨᱮᱧ ᱵᱚᱱ ᱟᱸᱡᱚᱢ ᱛᱟᱭᱟ᱾ ᱟᱨ ᱱᱩᱭ ᱚᱱᱚᱞᱤᱭᱟᱹ ᱫᱚᱭ ᱪᱟᱞᱟᱜ ᱠᱟᱱᱟ ᱩᱱᱤᱭᱟᱜ ᱥᱟᱠᱠᱷᱟᱛᱠᱟᱨ ᱮ ᱦᱟᱛᱟᱣᱟ᱾ ᱛᱟᱦᱚᱞᱮ ᱪᱚᱞᱚ ᱩᱱᱤ ᱥᱟᱠᱠᱷᱟᱛᱠᱟᱨ ᱦᱚᱸᱵᱚᱱ ᱵᱷᱤᱰᱤᱭᱳ ᱨᱤᱧ ᱩᱫᱩᱜ ᱟᱯᱮᱭᱟ ᱪᱮᱫᱠᱟ ᱥᱟᱠᱠᱷᱟᱛᱠᱟᱨ ᱮ ᱦᱟᱛᱟᱣ ᱮᱫᱟ᱾ ᱩᱱᱤ ᱫᱚᱭ ᱪᱷᱟᱯᱟᱭ ᱛᱟᱭᱟ ᱟᱨ ᱤᱧ ᱫᱚ ᱵᱷᱤᱰᱤᱭᱳ ᱨᱮᱯᱮ ᱧᱮᱞ ᱛᱤᱧᱟ᱾ ᱴᱷᱤᱠ ᱜᱮᱭᱟ, ᱪᱚᱞᱚ᱾ ᱡᱚᱦᱟᱨ ᱡᱚᱦᱟᱨ ᱪᱟᱸᱫᱚ ᱟᱢ ᱜᱮ ᱢᱟᱨᱟᱝ ᱵᱩᱨᱩ, ᱡᱚᱦᱟᱨ ᱛᱟᱦᱮᱸ ᱢᱮ ᱪᱟᱸᱫᱚ ᱵᱚᱸᱜᱟ᱾ ᱡᱚᱦᱟᱨ ᱛᱟᱦᱮᱸ ᱢᱮ ᱪᱟᱸᱫᱚ ᱵᱚᱸᱜᱟ᱾ ᱥᱮᱴᱮᱨ ᱮᱱᱟ ᱤᱧ ᱜᱮ ᱱᱤᱭᱚᱛᱤ ᱦᱟᱸᱥᱫᱟ ᱚᱯᱷᱤᱥᱤᱭᱟᱞ᱾ ᱟᱨ ᱛᱮᱦᱮᱧ ᱵᱚᱱ ᱧᱟᱢ ᱟᱠᱟᱫᱮᱭᱟ ᱵᱟᱸᱠᱩᱲᱟ ᱡᱮᱞᱟ, ᱥᱟᱨᱮᱝᱜᱟ ᱛᱷᱟᱱᱟ, ᱦᱮᱸ, ᱜᱩᱱᱤᱭᱟᱫᱟ ᱟᱹᱛᱩ᱾ ᱜᱩᱱᱤᱭᱟᱫᱟ ᱟᱹᱛᱩᱧ ᱦᱮᱡ ᱟᱠᱟᱱᱟ᱾ ᱟᱨ ᱱᱚᱰᱮ ᱵᱚᱱ ᱧᱟᱢ ᱟᱠᱟᱫᱮᱭᱟ ᱡᱟᱦᱟᱸᱭ ᱫᱚ ᱨᱮᱰᱤᱭᱳ ᱥᱮᱱᱴᱟᱨ ᱨᱮ ᱥᱟᱱᱟᱢ ᱦᱚᱲ ᱜᱮᱯᱮ ᱟᱸᱡᱚᱢ ᱟᱠᱟᱫ ᱛᱟᱭᱟ ᱧᱩᱛᱩᱢ, ᱢᱟᱱᱚᱛᱟᱱ ᱚᱱᱤᱞ ᱠᱚᱭᱰᱟ᱾ ᱟᱨ ᱩᱱᱤᱭᱟᱜ ᱜᱮ ᱢᱤᱫ ᱵᱟᱨ ᱠᱟᱛᱷᱟ ᱵᱚᱱ ᱠᱩᱞᱤᱭᱮᱭᱟ ᱟᱨ ᱢᱤᱫᱴᱟᱝ ᱵᱟᱨᱭᱟ ᱥᱮᱨᱮᱧ ᱵᱚᱱ ᱟᱸᱡᱚᱢ ᱛᱟᱭᱟ᱾ ᱛᱟᱦᱞᱮ ᱪᱚᱞᱚ, ᱡᱚᱦᱟᱨ ᱜᱮ ᱫᱟᱫᱟ᱾ ᱡᱚᱦᱟᱨ᱾ ᱛᱟᱦᱞᱮ ᱟᱢᱟᱜ ᱩᱯᱨᱩᱢ ᱠᱟᱹᱴᱤᱡ ᱞᱟᱹᱭ ᱛᱟᱢ᱾ ᱟᱪᱪᱷᱟ, ᱤᱧᱟᱹᱜ ᱧᱩᱛᱩᱢ ᱫᱚ ᱚᱱᱤᱞ ᱠᱚᱭᱰᱟ ᱟᱥᱚᱞ ᱫᱚ᱾ ᱟᱫᱚ ᱨᱮᱰᱤᱭᱳ ᱠᱚᱨᱮ ᱫᱚ ᱚᱱᱤᱞ ᱠᱩᱢᱟᱨ ᱠᱚᱭᱰᱟ ᱢᱮᱱᱛᱮ ᱠᱚ ᱪᱷᱟᱹᱴᱭᱟᱹᱨ, ᱚᱱᱟ ᱛᱮᱜᱮ ᱠᱚ ᱪᱷᱟᱹᱴᱭᱟᱹᱨ ᱛᱟᱦᱮᱸᱫ ᱧᱩᱛᱩᱢ᱾ ᱢᱮᱱᱠᱷᱟᱱ ᱤᱧ ᱠᱟᱱ ᱜᱤᱭᱟᱹᱧ ᱚᱱᱤᱞ ᱠᱚᱭᱰᱟ ᱦᱚᱸ ᱡᱟᱦᱟᱸᱭ, ᱚᱱᱤᱞ ᱠᱩᱢᱟᱨ ᱠᱚᱭᱰᱟ ᱦᱚᱸ ᱤᱧ᱾ ᱟᱪᱪᱷᱟ, ᱛᱟᱦᱞᱮ ᱠᱚᱭᱰᱟ ᱫᱚ ᱟᱵᱟᱨ ᱚᱠᱟ ᱞᱮᱠᱟᱛᱮ? ᱦᱮᱸ, ᱟᱞᱮ ᱫᱚ ᱡᱮᱦᱮᱛᱩ ᱠᱤᱥᱠᱩ ᱛᱟᱞᱮ ᱟᱥᱚᱞ ᱯᱟᱹᱨᱤᱥ, ᱠᱚᱭᱰᱟ ᱠᱚᱫᱚ ᱜᱟᱲ᱾ ᱡᱮᱢᱚᱱ ᱢᱩᱨᱢᱩ ᱠᱚᱣᱟᱜ ᱫᱚ ᱪᱟᱢᱯᱟ ᱜᱟᱲ, ᱡᱮ ᱢᱟᱱᱰᱤ ᱠᱚᱣᱟᱜ ᱫᱚ ᱵᱟᱫᱚᱞᱤ ᱜᱟᱲ, ᱠᱤᱥᱠᱩ ᱠᱚᱣᱟᱜ ᱫᱚ ᱠᱚᱭᱰᱟ ᱜᱟᱲ, ᱥᱚᱨᱮᱱ ᱠᱚᱣᱟᱜ ᱫᱚ ᱪᱟᱭ ᱜᱟᱲ, ᱦᱮᱢᱵᱨᱚᱢ ᱠᱚᱣᱟᱜ ᱫᱚ ᱠᱷᱟᱭᱨᱤ ᱜᱟᱲ, ᱴᱩᱰᱩ ᱠᱚᱣᱟᱜ ᱫᱚ ᱥᱤᱢ ᱜᱟᱲ, ᱵᱮᱥᱨᱟ ᱠᱚᱣᱟᱜ ᱫᱚ ᱵᱟᱱᱥᱟᱹᱨᱤᱭᱟᱹ ᱜᱟᱲ, ᱵᱟᱥᱠᱮ ᱠᱚᱣᱟᱜ ᱫᱚ ᱦᱟᱨᱵᱟᱞᱚᱭᱚᱢ, ᱱᱚᱜᱼᱚ ᱱᱟ ᱱᱚᱴᱤ ᱦᱩᱭᱩᱜ ᱠᱟᱱᱟ᱾ ᱟᱨ ᱛᱟᱨᱯᱚᱨᱮ ᱪᱚᱬᱮ ᱠᱚ ᱯᱟᱣᱨᱤᱭᱟᱹ ᱥᱳᱣᱟᱞᱤ, ᱪᱚᱬᱮ ᱠᱚᱦᱚᱸ ᱟᱵᱚ ᱛᱟᱦᱞᱮ ᱪᱚᱬᱮ ᱠᱚᱣᱟᱜ ᱫᱚᱠᱚ ᱞᱟᱹᱭᱟ ᱡᱟᱸᱜᱮ ᱠᱚᱰᱮ, ᱵᱟᱢᱟ ᱜᱟᱲ ᱢᱮᱱᱟᱜ ᱛᱟᱠᱚᱣᱟ ᱡᱟᱦᱟᱸ ᱯᱟᱹᱣᱨᱤᱭᱟᱹ, ᱟᱨ ᱢᱩᱪᱟᱹᱫ ᱨᱮ ᱥᱳᱣᱟᱞᱤ, ᱢᱟᱱᱮ ᱱᱩᱠᱩ ᱫᱤᱥᱩᱣᱟᱹᱞᱤ, ᱢᱟᱦᱞᱮ, ᱱᱩᱠᱩ ᱫᱚ ᱥᱳᱣᱟᱞᱤ, ᱩᱱᱠᱩᱣᱟᱜ ᱫᱚ ᱦᱚᱞᱚᱝ ᱜᱟᱰᱟ᱾ ᱢᱟᱱᱮ ᱠᱤᱥᱠᱩ ᱫᱚ, ᱢᱟᱱᱮ ᱠᱚᱭᱰᱟ ᱢᱟᱱᱮ ᱠᱤᱥᱠᱩ ᱠᱟᱱᱟ ᱟᱵᱚ ᱫᱚ᱾ ᱳᱠᱮ᱾ ᱛᱤᱱᱟᱹᱜ ᱥᱟᱞ ᱨᱮ ᱨᱮᱰᱤᱭᱳ ᱥᱮᱱᱴᱟᱨ ᱮᱢ ᱥᱮᱨᱮᱧ ᱞᱮᱫᱟ, ᱚᱱᱟ ᱠᱚ ᱠᱟᱹᱴᱤᱡ ᱮᱢ ᱞᱟᱹᱭ ᱟᱠᱚ ᱠᱷᱟᱱ ᱵᱷᱟᱜᱮ ᱠᱚᱜᱼᱟ᱾ ᱛᱤᱥ ᱠᱷᱚᱱᱮᱢ ᱤᱭᱟᱹ ᱠᱟᱱᱟ? ᱳᱭ 1975 ᱥᱟᱞ ᱤᱝᱨᱮᱡᱤ 15 ᱟᱜᱚᱥᱴ ᱮᱱᱦᱤᱞᱳᱜ ᱟᱵᱚ ᱰᱮᱞᱤ ᱯᱨᱳᱜᱨᱟᱢ ᱮᱛᱚᱦᱚᱵ ᱞᱮᱱᱟ᱾ ᱟᱨ ᱤᱧᱟᱹᱜ ᱥᱮᱨᱮᱧ ᱜᱮ ᱩᱱᱨᱮ, ᱤᱧᱟᱹᱜ ᱞᱟᱦᱟᱛᱤᱧ ᱥᱮᱨᱮᱧ ᱞᱮᱫᱟ, ᱟᱫᱚ ᱠᱚ ᱱᱮᱛᱟᱨ ᱛᱚ ᱨᱮᱠᱚᱨᱰ ᱡᱩᱜᱽ᱾ ᱟᱫᱚ ᱚᱱᱟ ᱨᱮᱠᱚᱨᱰ ᱱᱮᱛᱟᱨ ᱫᱚ ᱡᱚᱛᱚ ᱜᱮ, ᱞᱟᱦᱟ ᱛᱮᱫᱚ ᱥᱚᱨᱟᱥᱚᱨᱤ ᱠᱚ ᱥᱮᱨᱮᱧ ᱛᱟᱦᱮᱸᱫ ᱨᱮᱰᱤᱭᱳ ᱥᱮᱱᱴᱟᱨ ᱨᱮᱦᱚᱸ᱾ ᱟᱫᱚ ᱡᱚᱠᱷᱚᱱ ᱠᱷᱚᱱᱟᱜ ᱜᱮ ᱨᱮᱠᱚᱨᱰᱤᱝ ᱥᱤᱥᱴᱮᱢ ᱦᱮᱡ ᱮᱱᱟ, ᱩᱱᱠᱷᱟᱱ ᱜᱮ ᱟᱫᱚ ᱡᱚᱛᱚ ᱠᱚ ᱨᱮᱠᱚᱨᱰ ᱫᱚᱦᱚ ᱠᱮᱫᱟ᱾ ᱟᱫᱚ ᱡᱚᱠᱷᱚᱱᱮᱢ ᱨᱮᱠᱚᱨᱰ ᱠᱮᱫᱟ, ᱚᱱᱟ ᱫᱚ ᱛᱤᱱᱟᱹᱜ ᱵᱚᱪᱷᱚᱨ ᱦᱩᱭᱱᱟ? ᱢᱟᱱᱮ ᱱᱤᱛᱚᱜ ᱫᱚ? ᱚᱱᱟ ᱛᱚ 1974 ᱥᱟᱞ᱾ 1974 ᱥᱟᱞ, ᱟᱨ 75, 15 ᱟᱜᱚᱥᱴ ᱠᱷᱚᱱ ᱠᱚ ᱮᱦᱚᱵ ᱠᱮᱫᱟ᱾ ᱛᱟᱦᱞᱮ 74 ᱥᱟᱞ ᱨᱮ ᱚᱱᱟᱧ ᱥᱮᱨᱮᱧ ᱞᱮᱫᱟ᱾ ᱟᱨ ᱛᱤᱱᱟᱹᱜ ᱥᱟᱞ ᱨᱮᱢ ᱵᱚᱱᱫᱚ ᱠᱮᱫᱟ ᱱᱚᱣᱟ ᱨᱮᱰᱤᱭᱳ ᱥᱮᱱᱴᱟᱨ? ᱦᱮᱸ᱾ ᱟᱫᱚ ᱩᱱᱠᱩ ᱜᱟᱛᱮ ᱠᱚᱠᱚ ᱢᱤᱫ ᱵᱟᱨ ᱠᱚ ᱵᱚᱸᱜᱟ ᱛᱟᱞᱟᱭᱮᱱ ᱠᱷᱟᱱ, ᱟᱫᱚ ᱩᱱᱠᱩ ᱱᱤᱭᱚᱢ ᱛᱚ, ᱡᱟᱦᱟᱸ ᱡᱩᱫᱤ ᱟᱢ ᱡᱟᱦᱟᱸ ᱛᱩᱢᱫᱟᱜ ᱨᱩ ᱨᱮ ᱥᱮ ᱴᱟᱢᱟᱠ ᱨᱩ ᱨᱮ ᱡᱟᱦᱟᱸ ᱩᱱᱠᱤᱱ ᱡᱩᱫᱤ ᱵᱟᱝᱠᱤᱱ ᱛᱟᱦᱮᱱᱟ ᱥᱮ ᱛᱤᱨᱭᱳ ᱚᱨᱚᱝ ᱨᱮ, ᱟᱫᱚ ᱮᱸᱰᱮᱠᱷᱟᱱ ᱫᱚ ᱟᱢ ᱫᱚ ᱟᱨᱚ ᱱᱟᱣᱟ ᱜᱟᱱ ᱛᱮ ᱟᱢ ᱚᱰᱤᱥᱚᱱ ᱮᱢᱚᱜ ᱦᱩᱭᱩᱜ ᱛᱟᱢᱟ᱾ ᱦᱩᱭᱩᱜ ᱛᱟᱢᱟ᱾ ᱛᱟᱦᱞᱮ ᱱᱤᱛᱚᱜ ᱩᱱᱟᱹᱜ ᱵᱚᱪᱷᱚᱨ ᱜᱮᱯ ᱛᱟᱦᱮᱸ ᱠᱟᱱᱟ, ᱚᱱᱟ ᱵᱚᱪᱷᱚᱨ ᱨᱮ ᱪᱮᱫ ᱮᱢ ᱪᱤᱠᱟᱹ ᱠᱮᱫᱟ ᱱᱩᱱᱟᱹᱜ ᱫᱤᱱ, ᱚᱱᱟ ᱠᱟᱹᱴᱤᱡ? ᱟᱪᱪᱷᱟ, ᱤᱧ ᱱᱚᱣᱟ ᱥᱮᱨᱮᱧ ᱛᱮᱜᱮ ᱡᱮᱦᱮᱛᱩ ᱠᱚ ᱵᱟᱰᱟᱭᱤᱧᱟ, ᱡᱟᱦᱟᱸ ᱥᱮᱨᱮᱧ ᱪᱤᱠᱟᱹ ᱞᱮᱠᱟᱛᱮ ᱟᱵᱚᱣᱟᱜ ᱡᱮᱣᱮᱫ ᱛᱟᱦᱮᱱᱟ, ᱱᱚᱣᱟᱧ ᱨᱤᱠᱟᱹ ᱟᱠᱟᱫᱟ᱾ ᱚᱱᱟᱛᱮ ᱨᱟᱦᱟᱱ ᱚᱞ ᱢᱮᱱᱛᱮ ᱯᱩᱛᱷᱤᱧ ᱚᱞ ᱟᱠᱟᱫᱟ᱾ ᱟᱪᱪᱷᱟ᱾ ᱟᱫᱚ ᱡᱮ ᱟᱵᱚᱣᱟᱜ ᱥᱮᱨᱮᱧ ᱨᱟᱦᱟ, ᱡᱮ ᱟᱵᱚᱣᱟᱜ ᱦᱚᱸ ᱡᱩᱫᱤ ᱫᱤᱠᱩᱣᱟᱜ ᱡᱮᱢᱚᱱ ᱥᱟᱨᱮ ᱜᱟᱢᱟ ᱯᱟᱫᱷᱟᱱᱤ, ᱱᱚᱣᱟᱛᱮ ᱦᱟᱨᱢᱚᱱᱤ ᱦᱚᱸᱠᱚ ᱛᱮᱭᱟᱨ ᱟᱠᱟᱫᱟ, ᱚᱱᱟᱛᱮ ᱦᱟᱨᱢᱚᱱᱤ ᱨᱮ ᱨᱟᱦᱟ ᱢᱮᱱᱟᱜᱼᱟ, ᱠᱮᱥᱤᱭᱳ ᱨᱮ ᱢᱮᱱᱟᱜᱼᱟ᱾ ᱟᱠᱚᱣᱟᱜ ᱫᱤᱠᱩᱣᱟᱜ ᱛᱤᱨᱭᱳ ᱨᱮ ᱚᱱᱟ ᱥᱟᱨᱮ ᱜᱟᱢᱟ ᱯᱟᱫᱷᱟᱱᱤ ᱚᱱᱟ ᱨᱟᱦᱟ ᱢᱮᱱᱟᱜ ᱛᱟᱠᱚᱣᱟ ᱴᱤᱭᱩᱱ ᱠᱚᱨᱟ᱾ ᱟᱪᱪᱷᱟ᱾ ᱛᱟᱦᱞᱮ ᱟᱵᱚᱣᱟᱜ ᱫᱚ, ᱟᱵᱚᱣᱟᱜ ᱫᱚ ᱪᱮᱫ ᱨᱮ ᱢᱮᱱᱟᱜᱼᱟ? ᱱᱚᱜᱼᱚᱭ ᱛᱚ ᱵᱟᱱᱟᱢ᱾ ᱱᱚᱜᱼᱚᱭ ᱵᱟᱱᱟᱢ, ᱢᱟᱱᱮ ᱠᱟᱹᱴᱤᱡ ᱠᱷᱚᱱ ᱩᱱᱠᱩ ᱜᱤᱫᱽᱨᱟᱹ ᱫᱚᱠᱚ, ᱢᱟᱱᱮ ᱫᱤᱠᱩ ᱫᱚᱠᱚ ᱴᱷᱟᱹᱣᱠᱟᱹᱭᱟ, 4 ᱵᱟ 5 ᱵᱚᱪᱷᱚᱨ ᱠᱷᱚᱱ, ᱡᱮᱦᱮᱛᱩ ᱦᱟᱨᱢᱚᱱᱤ ᱚᱨ ᱮᱫᱟᱭ, ᱟᱨ ᱱᱚᱣᱟ ᱥᱟᱨᱮ ᱜᱟᱢᱟ ᱱᱚᱣᱟᱭ ᱯᱨᱮᱠᱴᱤᱥ ᱮᱫᱟ᱾ ᱯᱨᱮᱠᱴᱤᱥ ᱮᱫᱟ᱾ ᱠᱤᱱᱛᱩ ᱟᱵᱚ ᱛᱚ ᱠᱟᱹᱴᱤᱡ ᱜᱤᱫᱽᱨᱟᱹ ᱠᱷᱚᱱ ᱫᱚᱠᱚ ᱚᱦᱚ ᱠᱮᱭᱟ᱾ ᱪᱮᱫᱟᱜ ᱵᱟᱝᱢᱟ ᱱᱚᱣᱟ ᱵᱟᱱᱟᱢ ᱛᱚ 3-4 ᱥᱮᱨᱢᱟ ᱨᱮᱱ ᱜᱤᱫᱽᱨᱟᱹ ᱛᱚ ᱱᱚᱣᱟ ᱵᱟᱱᱟᱢ ᱛᱚ ᱚᱦᱚᱭ ᱵᱟᱱᱟᱢ ᱠᱮᱭᱟ᱾ ᱵᱟᱭ ᱵᱟᱱᱟᱢ ᱫᱟᱲᱮᱭᱟᱜᱼᱟ, ᱦᱮᱸ᱾ ᱵᱟᱱᱟᱢ ᱫᱟᱲᱮᱭᱟᱜᱼᱟ᱾ ᱦᱮᱸ᱾ ᱛᱟᱦᱞᱮ ᱵᱟᱱᱟᱢ ᱨᱮ ᱥᱮᱫᱟᱭ ᱠᱚ ᱫᱚᱦᱚ ᱦᱚᱴᱚ ᱟᱠᱟᱫ ᱛᱟᱵᱚᱱᱟ ᱨᱟᱦᱟ, ᱛᱤᱨᱭᱳ ᱨᱮ ᱨᱟᱦᱟ ᱠᱚ ᱫᱚᱦᱚ ᱟᱠᱟᱫᱟ᱾ ᱦᱮᱸ᱾ ᱛᱟᱦᱞᱮ ᱛᱤᱨᱭᱳ ᱵᱟᱱᱟᱢ, ᱱᱚᱣᱟ ᱪᱮᱫ ᱛᱚ ᱠᱟᱹᱴᱤᱡ ᱠᱟᱹᱴᱤᱡ ᱜᱤᱫᱽᱨᱟᱹᱣᱟᱜ ᱛᱚ ᱢᱩᱥᱠᱤᱞ ᱢᱮᱱᱟᱜᱼᱟ᱾ ᱦᱮᱸ, ᱦᱮᱸ, ᱦᱮᱸ᱾ ᱟᱫᱚ ᱚᱱᱟᱛᱮ ᱤᱧ ᱪᱤᱠᱟᱹ ᱠᱤᱫᱟᱹᱧ, ᱢᱟᱱᱮ ᱡᱮ ᱥᱟᱱᱛᱟᱲᱤ ᱨᱟᱦᱟ ᱛᱮ ᱦᱟᱨᱢᱳᱱᱤᱭᱟᱢ ᱵᱮᱱᱟᱣ ᱦᱩᱭᱩᱜᱼᱟ᱾ ᱟᱪᱪᱷᱟ᱾ ᱥᱟᱱᱛᱟᱲᱤ ᱨᱟᱦᱟ ᱛᱮ ᱡᱩᱫᱤ ᱥᱟᱱᱛᱟᱲᱤ ᱡᱩᱫᱤ ᱥᱮᱨᱮᱧ ᱠᱚᱢ ᱴᱷᱟᱹᱣᱠᱟᱹᱭᱟ ᱥᱮ ᱢᱟᱱᱮ ᱫᱚᱦᱚᱭ ᱦᱩᱭᱩᱜ ᱠᱷᱟᱱ, ᱥᱟᱱᱛᱟᱲᱤ ᱛᱮ ᱨᱟᱦᱟ, ᱢᱟᱱᱮ ᱦᱟᱨᱢᱳᱱᱤᱭᱟᱢ ᱵᱮᱱᱟᱣ ᱦᱩᱭᱩᱜᱼᱟ᱾ ᱦᱟᱨᱢᱳᱱᱤ ᱫᱚ ᱚᱨ ᱞᱮᱠᱷᱟᱱ ᱜᱮ ᱨᱟᱦᱟ ᱧᱟᱢᱚᱜᱼᱟ᱾ ᱧᱟᱢᱚᱜᱼᱟ᱾ ᱚᱞᱨᱮᱰᱤ ᱥᱮᱴᱤᱝ ᱠᱚᱨᱟ ᱢᱮᱱᱟᱜᱼᱟ ᱦᱟᱨᱢᱳᱱᱤ ᱨᱮ᱾ ᱢᱮᱱᱠᱷᱟᱱ ᱟᱵᱚ ᱱᱚᱜᱼᱚ ᱱᱟ ᱵᱟᱱᱟᱢ ᱨᱮᱫᱚ ᱛᱟᱨ ᱡᱚᱱᱛᱨᱚ ᱫᱚ ᱠᱟᱹᱴᱤᱡ ᱡᱚᱴᱤᱞ ᱜᱮᱭᱟ᱾ ᱟᱪᱪᱷᱟ᱾ ᱠᱟᱹᱴᱤᱡ ᱪᱩᱞᱩᱝ ᱨᱮᱜᱮ ᱦᱟᱱᱛᱮ ᱱᱟᱛᱮ ᱜᱚᱫᱚᱜᱼᱟ᱾ ᱦᱮᱸᱥᱮ? ᱟᱫᱚ ᱱᱚᱜᱼᱚᱭ ᱡᱮᱢᱚᱱ ᱤᱧ ᱡᱩᱫᱤᱧ, ᱱᱚᱜᱼᱚᱭ ᱡᱮᱧ ᱞᱟᱹᱭᱫᱟ, ᱱᱚᱜᱼᱚᱭ ᱡᱮ ᱤᱧᱟᱹᱜ ᱵᱟᱱᱟᱢ, ᱵᱟᱱᱟᱢ ᱨᱮ ᱱᱚᱜᱼᱚ ᱱᱚᱰᱮ ᱡᱩᱫᱤ ᱛᱟᱧ ᱥᱟᱵᱟ, ᱟᱬᱜᱚ ᱨᱟᱠᱟᱵ᱾ ᱠᱮᱫᱟ ᱱᱟ ᱡᱮ ᱚᱛᱟ ᱛᱟᱣ ᱡᱮᱱᱟ ᱫᱟᱨᱮ ᱦᱟᱛᱟ᱾ ᱛᱟ ᱫᱚ ᱛᱟ ᱜᱮ, ᱟᱫᱚ ᱨᱮ ᱫᱚ ᱵᱟᱝ ᱠᱟᱱᱟ᱾ ᱨᱮ ᱦᱚᱸᱜᱼᱚᱭ ᱡᱮ ᱨᱟᱦᱟᱧ ᱨᱟᱠᱟᱵ ᱤᱫᱤᱭᱮᱫᱟ᱾ ᱛᱤᱨᱭᱳ ᱨᱮᱦᱚᱸ ᱟᱵᱚᱣᱟᱜ ᱢᱮᱱᱟᱜᱼᱟ, ᱱᱚᱜᱼᱚᱭ ᱡᱮ ᱛᱤᱨᱭᱳ, ᱱᱚᱜᱼᱚ ᱱᱚᱣᱟ ᱛᱤᱨᱭᱳ ᱨᱮ ᱟᱵᱚᱣᱟᱜ ᱨᱟᱦᱟ, ᱱᱚᱜᱼᱚᱭ ᱡᱮ ᱱᱚᱣᱟ ᱛᱮ ᱛᱤᱨᱭᱳ ᱨᱮ, ᱱᱚᱜᱼᱚᱭ ᱡᱮ ᱛᱤᱨᱭᱳ ᱛᱟᱵᱚᱱ ᱛᱩᱨᱩᱭ ᱜᱚᱴᱟᱝ ᱵᱷᱩᱜᱟᱹᱜ, ᱧᱮᱞ ᱢᱮ ᱡᱚᱛᱚ ᱜᱮ ᱥᱚᱢᱟᱱ᱾ ᱥᱚᱢᱟᱱ ᱜᱮᱭᱟ, ᱦᱮᱸ᱾ ᱚᱝ ᱮᱫᱟᱭ ᱢᱤᱫᱴᱟᱝ ᱨᱮ, ᱫᱤᱠᱩᱣᱟᱜ ᱦᱚᱸ ᱛᱩᱨᱩᱭ ᱜᱚᱴᱟᱝ ᱵᱷᱩᱜᱟᱹᱜ᱾ ᱢᱮᱱᱠᱷᱟᱱ ᱟᱫᱚ ᱱᱚᱜᱼᱚ ᱱᱚᱣᱟ ᱨᱮ ᱛᱤᱨᱭᱳ ᱟᱢ ᱵᱟᱰᱟᱭ ᱦᱩᱭᱩᱜ ᱛᱟᱢᱟ᱾ ᱟᱪᱪᱷᱟ᱾ ᱟᱵᱚᱣᱟᱜ ᱫᱚ ᱱᱚᱜᱼᱚ ᱱᱚᱰᱮ ᱜᱮ ᱥᱠᱤᱞ, ᱛᱟ ᱨᱟᱦᱟ, ᱢᱤᱫᱴᱟᱝ ᱛᱚ ᱚᱲᱟᱜ ᱫᱚᱨᱠᱟᱨ᱾ ᱚᱠᱟᱴᱷᱮᱡ ᱠᱷᱚᱱ ᱥᱮᱨᱮᱧ ᱮᱛᱚᱦᱚᱵᱚᱜᱼᱟ? ᱚ ᱟᱨ ᱦᱨᱚᱥᱥᱚ ᱤ ᱫᱤᱨᱜᱷᱚ ᱚᱠᱠᱷᱚᱨ ᱜᱩᱞᱟ ᱛᱚ ᱫᱚᱨᱠᱟᱨ᱾ ᱛᱟ ᱦᱟ ᱨᱮ ᱫᱟ, ᱥᱟ ᱨᱮ ᱜᱟ ᱢᱟ ᱯᱟ ᱫᱷᱟ ᱱᱤ, ᱱᱩᱠᱩ ᱡᱩᱫᱤ ᱚᱱᱟ ᱨᱟᱦᱟ ᱠᱚ ᱱᱚᱣᱟ ᱛᱮ ᱚᱞᱚᱜᱚᱜᱼᱟ ᱥᱚᱨᱚᱞᱤᱯᱤ, ᱟᱵᱚᱣᱟᱜ ᱦᱚᱸ ᱛᱟᱦᱟ ᱨᱮ ᱛᱟᱱᱟ ᱱᱟ ᱛᱟᱨ ᱱᱟ᱾ ᱛᱚ ᱛᱟᱦᱟ ᱨᱮ ᱫᱟ, ᱤᱧ ᱫᱚ ᱟᱫᱚ ᱚᱱᱟ ᱛᱟᱦᱟ ᱨᱮ ᱛᱟ ᱫᱚ ᱵᱟᱹᱧ ᱢᱮᱱᱫᱟ᱾ ᱟᱪᱪᱷᱟ᱾ ᱤᱧ ᱫᱩᱧ ᱢᱮᱱᱫᱟ ᱛᱟ ᱢᱤᱫᱴᱟᱝ ᱨᱟᱦᱟ, ᱦᱟ ᱢᱤᱫᱴᱟᱝ, ᱨᱮ ᱢᱤᱫᱴᱟᱝ, ᱫᱟ ᱢᱤᱫᱴᱟᱝ᱾ ᱟᱪᱪᱷᱟ᱾ ᱛᱟᱦᱟ ᱨᱮ ᱫᱟ, ᱱᱟ ᱡᱮ ᱦᱳ᱾ ᱱᱟ ᱨᱟᱦᱟ ᱢᱮᱱᱟᱜᱼᱟ᱾ ᱛᱟᱦᱟ ᱨᱮ ᱛᱟ ᱱᱟᱱᱟ ᱛᱟᱨᱱᱟ ᱠᱚ ᱞᱟᱹᱭ ᱜᱮᱭᱟ᱾ ᱡᱮ ᱦᱚᱸᱠᱚ ᱞᱟᱹᱭᱟ, ᱦᱳ ᱦᱚᱸᱠᱚ ᱞᱟᱹᱭ ᱜᱮᱭᱟ᱾ ᱦᱮᱸ᱾ ᱟᱫᱚ ᱤᱧ ᱫᱚ ᱢᱤᱫᱴᱟᱝ ᱢᱤᱫᱴᱟᱝ ᱚᱱᱟᱛᱤᱧ, ᱤᱧ ᱫᱚ ᱱᱟᱣᱟ ᱜᱟᱱ ᱛᱮᱫᱚ ᱵᱟᱹᱧ ᱵᱮᱱᱟᱣ ᱟᱠᱟᱫᱟ, ᱢᱮᱱᱠᱷᱟᱱ ᱱᱚᱜᱼᱚ ᱱᱟ ᱤᱧ ᱢᱮᱱᱫᱟᱹᱧ ᱱᱚᱣᱟ ᱜᱟᱱ ᱛᱤᱧ ᱯᱨᱮᱠᱴᱤᱥ ᱞᱮᱠᱷᱟᱱ, ᱟᱫᱚ ᱱᱚᱣᱟ ᱫᱚ ᱡᱚᱠᱷᱚᱱᱤᱧ ᱯᱨᱮᱠᱴᱤᱥ ᱠᱮᱫᱟ, ᱛᱟᱦᱟ ᱨᱮ ᱛᱟ ᱱᱟ ᱡᱮ ᱳᱛᱟ, ᱛᱟ ᱳ ᱡᱮ ᱱᱟ ᱫᱟᱨᱮ ᱦᱟᱛᱟ, ᱡᱚᱠᱷᱚᱱ ᱜᱮ ᱵᱟᱱᱟᱢ ᱠᱚᱨᱮ, ᱛᱤᱨᱭᱳ ᱠᱚᱨᱮᱧ ᱯᱨᱮᱠᱴᱤᱥ ᱠᱮᱫᱟ, ᱟᱫᱚᱧ ᱧᱮᱞ ᱮᱫᱟ ᱱᱚᱣᱟ ᱛᱮ ᱛᱚ ᱦᱚᱲ ᱥᱮᱨᱮᱧ ᱜᱟᱱᱚᱜ ᱠᱟᱱ ᱛᱤᱧᱟ᱾ ᱤᱧᱟᱹᱜ ᱞᱟᱦᱟᱛᱮ ᱥᱟᱱᱛᱟᱲᱤ ᱢᱟᱱᱮ ᱵᱟᱝ ᱪᱮᱧᱡᱚᱜ ᱛᱤᱧ ᱛᱟᱦᱮᱸᱫ, ᱚᱱᱮ ᱫᱤᱠᱩ ᱨᱟᱦᱟ ᱛᱤᱧ ᱯᱟᱹᱨᱠᱟᱹᱣ ᱟᱠᱟᱱᱟ᱾ ᱡᱚᱠᱷᱚᱱ ᱜᱮ ᱫᱤᱠᱩᱣᱟᱜ ᱥᱮᱨᱮᱧ ᱥᱠᱩᱞ ᱨᱮ ᱥᱟᱨᱮ ᱜᱟᱢᱟ ᱛᱤᱧ ᱯᱟᱹᱨᱠᱟᱹᱣ ᱮᱱᱟ, ᱟᱨᱚ ᱩᱱ ᱛᱚ ᱦᱚᱲ ᱥᱮᱨᱮᱧ ᱵᱟᱝ ᱜᱮ ᱜᱟᱱᱚᱜᱼᱟ, ᱚᱱᱛᱮ ᱜᱮ ᱚᱨᱚᱜᱚᱜᱼᱟ᱾ ᱛᱟᱦᱚᱞᱮ ᱡᱚᱠᱷᱚᱱ ᱱᱚᱣᱟ ᱥᱮᱨᱮᱧ ᱠᱚᱢ ᱦᱚᱸᱜᱼᱚᱭ ᱨᱩ, ᱱᱚᱣᱟ ᱵᱟᱱᱟᱢ, ᱦᱮᱸ, ᱛᱤᱨᱭᱳ, ᱦᱮᱸ, ᱱᱚᱣᱟ ᱠᱚᱫᱚ ᱚᱠᱟᱨᱮᱢ ᱥᱮᱬᱟ ᱞᱮᱫᱟ? ᱟᱫᱚ ᱤᱧ ᱛᱚ ᱵᱟᱝᱞᱟ ᱛᱤᱨᱭᱳ ᱫᱚᱧ ᱵᱟᱲᱟᱭ ᱛᱟᱦᱮᱸᱫ, ᱟᱪᱪᱷᱟ, ᱫᱤᱠᱩᱣᱟᱜ ᱛᱤᱨᱭᱳ᱾ ᱦᱮᱸ᱾ ᱫᱤᱠᱩᱣᱟᱜ ᱡᱮ ᱥᱟᱨᱮ ᱜᱟᱢᱟ ᱚᱠᱟ ᱠᱚ ᱦᱩᱭᱩᱜᱼᱟ, ᱱᱚᱣᱟ ᱫᱚᱧ ᱵᱟᱰᱟᱭ ᱛᱟᱦᱮᱸᱫ᱾ ᱦᱮᱸ᱾ ᱩᱱᱠᱩ ᱠᱚᱴᱷᱮᱱ ᱜᱮ ᱵᱳᱭ ᱴᱳᱭ ᱛᱟᱦᱮᱸ ᱠᱟᱱᱟ ᱫᱤᱠᱩᱣᱟᱜ᱾ ᱟᱪᱪᱷᱟ᱾ ᱢᱟᱱᱮ ᱵᱳᱭ ᱠᱚ ᱠᱚᱴᱷᱮᱱᱤᱧ ᱤᱭᱟᱹ ᱞᱮᱫᱟ᱾ ᱟᱨ ᱠᱤᱪᱷᱩ ᱫᱤᱠᱩ ᱦᱚᱲ ᱠᱚ ᱛᱤᱨᱭᱳ ᱠᱚ ᱚᱨᱚᱝ ᱛᱟᱦᱮᱸᱫ, ᱱᱩᱠᱩ ᱴᱷᱮᱱ ᱠᱟᱹᱴᱤᱡ ᱤᱧ ᱴᱷᱟᱹᱣᱠᱟᱹ ᱞᱮᱫᱟ ᱡᱮ ᱠᱚᱱᱴᱟᱠᱴ᱾ ᱞᱟᱦᱟᱛᱮ ᱚᱠᱠᱷᱚᱨ ᱠᱚᱢ ᱵᱟᱰᱟᱭ ᱞᱮᱠᱷᱟᱱ ᱮᱠᱟᱨ ᱚᱠᱟᱨ ᱡᱚᱠᱷᱚᱱ ᱜᱮᱢ ᱵᱟᱰᱟᱭᱟ, ᱥᱚᱨᱵᱚᱨᱱᱚ ᱵᱮᱧᱡᱚᱱ ᱵᱚᱨᱱᱚ ᱠᱚᱢ ᱵᱟᱰᱟᱭ ᱞᱮᱠᱷᱟᱱ ᱜᱮ ᱟᱫᱚ ᱚᱞ ᱦᱚᱸᱢ ᱫᱷᱩᱨᱟᱹᱜᱼᱟ᱾ ᱵᱟᱹᱭ ᱵᱟᱹᱭ ᱛᱮ ᱚᱞᱮᱢ ᱫᱷᱩᱨᱟᱹᱣ ᱞᱮᱱᱠᱷᱟᱱ ᱜᱮ ᱟᱫᱚ ᱞᱟᱦᱟ ᱥᱮᱫ ᱮᱢ ᱞᱟᱦᱟ ᱪᱟᱞᱟᱣ ᱫᱟᱲᱮᱭᱟᱜᱼᱟ᱾ ᱛᱚ ᱚᱱᱠᱟ ᱜᱮ ᱱᱚᱜᱼᱚᱭ ᱡᱮ ᱥᱮᱨᱮᱧ ᱨᱮᱱᱟᱜ ᱚᱠᱟ ᱠᱚ ᱥᱩᱫᱽᱫᱷᱚ ᱥᱚᱨ, ᱠᱳᱢᱚᱞ ᱥᱚᱨ, ᱫᱤᱠᱩᱣᱟᱜ ᱫᱚ ᱢᱮᱱᱟᱜᱼᱟ ᱢᱟᱱᱮ 12ᱴᱤ, ᱥᱟᱨᱮ ᱜᱟᱢᱟ ᱯᱟᱫᱷᱟᱱᱤ, ᱱᱚᱣᱟ ᱨᱟᱦᱟ ᱛᱮᱫᱚ ᱵᱟᱝᱟ, ᱟᱨᱚ ᱢᱚᱬᱮ ᱜᱚᱴᱟᱝ ᱠᱳᱢᱚᱞ ᱨᱟᱦᱟ ᱢᱮᱱᱟᱜᱼᱟ᱾ ᱨᱤ ᱠᱳᱢᱚᱞ, ᱜᱟ ᱠᱳᱢᱚᱞ, ᱦᱮᱸ, ᱫᱷᱟ ᱠᱳᱢᱚᱞ, ᱱᱤ ᱠᱳᱢᱚᱞ, ᱟᱨ ᱩᱲᱤᱢᱟ ᱢᱮᱱᱟᱜᱼᱟ ᱱᱚᱜᱼᱚ ᱱᱟ᱾ ᱟᱫᱚ ᱩᱱᱠᱩᱣᱟᱜ ᱚᱱᱟᱢ ᱵᱟᱲᱟᱭ ᱞᱮᱠᱷᱟᱱ ᱫᱚ ᱟᱢᱮᱢ ᱵᱩᱡᱷᱟᱹᱣᱟ᱾ ᱛᱟᱦᱞᱮ ᱦᱳᱭ, ᱟᱵᱚᱣᱟᱜ ᱫᱚ ᱤᱧ ᱫᱩᱧ ᱢᱮᱱᱫᱟ, ᱱᱚᱜᱼᱚᱭ ᱡᱮ ᱟᱵᱚ ᱫᱚ ᱱᱚᱜᱼᱚ ᱱᱚᱰᱮ ᱠᱷᱚᱱ ᱡᱩᱫᱤ ᱠᱚ ᱥᱟᱵᱟ ᱛᱟ, ᱤᱧ ᱢᱮᱱᱫᱟ ᱱᱚᱜᱼᱚ ᱱᱚᱣᱟ ᱡᱩᱫᱤ ᱛᱟᱭ ᱥᱟᱵᱟ, ᱱᱚᱣᱟ ᱫᱚ ᱛᱟ ᱜᱮ᱾ ᱟᱪᱪᱷᱟ᱾ ᱱᱚᱣᱟ ᱫᱚ ᱡᱚᱠᱷᱚᱱ ᱡᱳᱨ ᱛᱤᱧ ᱚᱨᱚᱝᱟ, ᱩᱱ ᱫᱚ ᱱᱚᱣᱟ ᱨᱟᱦᱟ ᱜᱮ᱾ ᱡᱚᱠᱷᱚᱱ ᱠᱚ ᱢᱚᱴᱟ ᱛᱤᱧ ᱚᱨᱚᱝᱟ, ᱨᱟᱦᱟ ᱛᱮᱫ ᱫᱚ ᱢᱤᱫᱴᱟᱝ ᱜᱮᱭᱟ᱾ ᱠᱤᱱᱛᱩ ᱚᱱᱮ ᱡᱮ ᱡᱳᱨ ᱛᱮ ᱡᱚᱠᱷᱚᱱᱤᱧ ᱚᱨᱚᱝ ᱫᱟ, ᱟᱵᱚ ᱟᱞᱟᱫᱟ ᱟᱸᱡᱚᱢᱚᱜ ᱠᱟᱱᱟ᱾ ᱠᱤᱱᱛᱩ ᱦᱮᱸ, ᱮᱴᱟ ᱩᱪᱪᱚ ᱥᱟ, ᱢᱤᱫᱴᱟᱝ ᱡᱩᱫᱤ ᱦᱟᱨᱢᱳᱱᱤ ᱨᱮ ᱱᱚᱜᱼᱚ ᱱᱟ ᱢᱚᱴᱟ ᱨᱟᱦᱟᱢ ᱴᱤᱯᱟᱹᱣᱟ, ᱟᱱᱟ ᱪᱮᱛᱟᱱ ᱥᱮᱫ ᱨᱟᱦᱟᱢ ᱴᱤᱯᱟᱹᱣᱟ, ᱢᱤᱫ ᱡᱚᱲᱚᱜᱼᱟ᱾ ᱚᱛᱷᱚᱪᱚ ᱪᱮᱛᱟᱱ ᱨᱟᱦᱟ ᱫᱚ ᱱᱟᱱᱦᱟ ᱟᱸᱡᱚᱢᱚᱜᱼᱟ, ᱞᱟᱛᱟᱨ ᱨᱮᱱᱟᱜ ᱫᱚ ᱢᱚᱴᱟ᱾ ᱛᱚ ᱢᱟᱱᱮ ᱛᱤᱨᱭᱳ ᱨᱮᱦᱚᱸ ᱚᱱᱠᱟ ᱜᱮ ᱢᱮᱱᱟᱜᱼᱟ᱾ ᱟᱵᱚᱨᱮᱱ ᱡᱟᱦᱟᱸᱭ ᱦᱚᱲ ᱡᱮ ᱱᱚᱜᱼᱚᱭ ᱛᱤᱨᱭᱳ ᱠᱚ ᱵᱮᱱᱟᱣ ᱠᱟᱫᱟ, ᱩᱱᱠᱩ ᱦᱚᱸ ᱟᱹᱰᱤ ᱵᱩᱫᱽᱫᱷᱤᱢᱟᱱ ᱡᱟᱦᱟᱸᱭ ᱦᱚᱲ ᱠᱚ ᱥᱮᱫᱟᱭ ᱠᱚ ᱛᱮᱭᱟᱨ ᱦᱚᱴᱚ ᱠᱟᱫᱟ, ᱡᱮ ᱛᱩᱨᱩᱭ ᱜᱚᱴᱟᱝ ᱵᱷᱩᱜᱟᱹᱜ ᱨᱮ ᱱᱤᱥᱪᱚᱭ ᱛᱩᱨᱩᱭ ᱨᱚᱠᱚᱢ ᱨᱟᱦᱟ ᱩᱰᱩᱠᱚᱜᱼᱟ᱾ ᱦᱮᱸ, ᱦᱮᱸ, ᱦᱮᱸ᱾ ᱤᱧ ᱡᱩᱫᱤᱧ ᱢᱮᱱᱟ ᱛᱩᱨᱩᱭ ᱜᱚᱴᱟᱝ ᱵᱷᱩᱜᱟᱹᱜ ᱨᱮ ᱛᱩᱨᱩᱭ ᱨᱚᱠᱚᱢ ᱨᱟᱦᱟ, ᱢᱤᱫᱴᱟᱝ ᱨᱟᱦᱟ, ᱮᱨᱯᱚᱨᱮ ᱟᱫᱚ ᱡᱚᱛᱚ ᱵᱚᱱᱫᱚ ᱠᱟᱛᱮᱧ ᱚᱨᱚᱝ ᱞᱮᱠᱷᱟᱱ ᱱᱚᱰᱮ ᱢᱤᱫᱴᱟᱝ ᱨᱟᱦᱟ, ᱛᱟᱦᱞᱮ ᱥᱟᱛᱴᱤᱧ ᱧᱟᱢ ᱮᱫᱟ᱾ ᱟᱪᱪᱷᱟ᱾ ᱮᱵᱟᱨᱮ ᱱᱚᱜᱼᱚ ᱱᱚᱣᱟ ᱡᱚᱠᱷᱚᱱ ᱚᱨᱫᱷᱮᱠ ᱤᱧ ᱚᱨᱚᱝᱟ, ᱩᱱᱨᱮ ᱟᱞᱟᱫᱟ ᱨᱟᱦᱟ᱾ ᱦᱮᱸ ᱥᱮ? ᱪᱮᱫᱟᱜ ᱵᱟᱝᱢᱟ ᱡᱚᱠᱷᱚᱱ ᱜᱮ ᱥᱩᱠᱠᱷᱚ ᱨᱟᱦᱟ ᱤᱧ ᱡᱮᱧ ᱚᱰᱚᱠ, ᱡᱚᱠᱷᱚᱱᱤᱧ ᱤᱭᱟᱹᱭᱟ, ᱱᱚᱜᱼᱚᱭ ᱡᱮ ᱛᱷᱟᱨ ᱛᱷᱟᱨᱟᱣ ᱫᱤᱧ, ᱱᱚᱣᱟ ᱫᱚ ᱚᱨᱫᱷᱮᱠ ᱚᱨᱫᱷᱮᱠ ᱤᱧ ᱦᱟᱛᱟᱣ ᱮᱫᱟ᱾ ᱟᱪᱪᱷᱟ᱾ ᱛᱟᱦᱞᱮ ᱚᱠᱟ ᱴᱷᱮᱱ ᱚᱨᱫᱷᱮᱠ ᱦᱟᱛᱟᱣ ᱦᱩᱭᱩᱜᱼᱟ, ᱚᱠᱟ ᱴᱷᱮᱱ ᱯᱷᱩᱞ ᱦᱟᱛᱟᱣ ᱦᱩᱭᱩᱜᱼᱟ, ᱚᱱᱟ ᱫᱚ ᱜᱨᱟᱢᱟᱴᱤᱠᱮᱞ, ᱱᱚᱣᱟ ᱫᱚ ᱚᱵᱷᱭᱟᱥ ᱪᱮᱛᱟᱱ ᱨᱮ, ᱵᱟᱝᱠᱷᱟᱱ ᱨᱮᱰᱤᱭᱳ ᱥᱮᱱᱴᱟᱨ ᱨᱮ ᱡᱚᱠᱷᱚᱱᱮᱢ ᱥᱮᱨᱮᱧᱮᱫ ᱛᱟᱦᱮᱸᱫ, ᱩᱱ ᱫᱚ ᱵᱟᱱᱟᱢ ᱛᱤᱨᱭᱳ ᱟᱛᱮ ᱥᱮ ᱟᱨᱦᱚᱸ ᱫᱚᱞ ᱦᱮᱸ, ᱵᱟᱱᱟᱢ ᱛᱤᱨᱭᱳ ᱫᱚ, ᱦᱮᱸ, ᱵᱟᱱᱟᱢ ᱛᱤᱨᱭᱳ ᱛᱟᱦᱮᱸ ᱠᱟᱱᱟ᱾ ᱟᱨᱚ ᱦᱟᱱᱮ ᱠᱟᱴ ᱵᱟᱱᱟᱢ ᱛᱟᱦᱮᱸ ᱠᱟᱱᱟ, ᱚᱱᱟ ᱵᱮᱦᱞᱟ ᱵᱟᱱᱟᱢ᱾ ᱟᱪᱪᱷᱟ᱾ ᱚᱱᱟ ᱛᱮᱦᱚᱸᱧ ᱥᱮᱨᱮᱧ ᱛᱟᱦᱮᱸᱫ᱾ ᱩᱱ ᱫᱚ ᱩᱱᱟᱹᱜ ᱵᱟᱰᱟᱭ ᱠᱟᱛᱮ ᱫᱚ ᱵᱟᱹᱧ ᱥᱮᱨᱮᱧ ᱛᱟᱦᱮᱸᱫ᱾ ᱟᱪᱪᱷᱟ᱾ ᱳᱭ ᱡᱮ ᱠᱚᱞᱮ ᱢᱟᱞᱮ ᱦᱚᱨᱤ ᱵᱚᱞ, ᱡᱚᱛᱚ ᱠᱚ ᱥᱮᱨᱮᱧ ᱫᱟ, ᱛᱚ ᱤᱧ ᱦᱚᱧ ᱥᱮᱨᱮᱧ ᱞᱮᱜᱮ᱾ ᱟᱪᱪᱷᱟ᱾ ᱯᱨᱮᱠᱴᱤᱥ ᱮᱠᱞᱟ ᱜᱮ ᱛᱟᱦᱮᱸ ᱠᱟᱱ ᱛᱚ, ᱮᱠᱞᱟ ᱜᱮᱢ ᱥᱮᱨᱮᱧ ᱛᱟᱦᱮᱸ ᱥᱮ ᱫᱚᱞ ᱠᱚ ᱛᱟᱦᱮᱸ ᱠᱟᱱᱟ? ᱫᱚᱞ ᱠᱚ ᱛᱟᱦᱮᱸ ᱠᱟᱱᱟ, ᱨᱩ ᱠᱚᱨᱮ᱾ ᱦᱮᱸ᱾ ᱱᱚᱜᱼᱚᱭ ᱡᱮᱢᱚᱱ ᱱᱤᱛᱚᱜ ᱠᱤᱱ ᱨᱩ ᱟᱹᱛᱤᱧ ᱠᱟᱱᱟ᱾ ᱟᱪᱪᱷᱟ᱾ ᱚᱱᱠᱟ ᱜᱮ ᱛᱟᱦᱮᱸ ᱠᱟᱱᱟ᱾ ᱟᱪᱪᱷᱟ, ᱜᱟᱞᱢᱟᱨᱟᱣ ᱦᱚᱸᱵᱚᱱ ᱟᱸᱡᱚᱢᱟ ᱟᱨ ᱥᱮᱨᱮᱧ ᱦᱚᱸᱵᱚᱱ ᱟᱸᱡᱚᱢᱟ᱾ ᱛᱟᱦᱚᱞᱮ ᱱᱤᱛᱚᱜ ᱢᱤᱫᱴᱟᱝ ᱛᱤᱨᱭᱳ ᱵᱟᱱᱟᱢ ᱟᱛᱮ ᱵᱚᱱ ᱥᱮᱨᱮᱧ ᱦᱚᱪᱚ ᱞᱮᱜᱮ ᱱᱩᱭ ᱫᱟᱫᱟ᱾ ᱟᱸᱡᱚᱢ ᱞᱮᱜᱮ ᱵᱚᱱ᱾ ᱜᱚᱲᱚᱢ ᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱦᱳ ᱜᱚᱲᱚᱢ ᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱦᱟᱺᱰᱤ ᱯᱟᱹᱣᱨᱟᱹ ᱧᱩ ᱛᱮᱜᱮ ᱦᱚᱲᱢᱚ ᱵᱟᱹᱲᱤᱡ ᱮᱱᱟ᱾ ᱜᱚᱲᱚᱢ ᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱦᱳ ᱜᱚᱲᱚᱢ ᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱥᱟᱹᱨᱤ ᱱᱟᱥᱮ ᱨᱮᱦᱮ ᱨᱮᱦᱮᱢ ᱨᱩᱣᱟᱹᱜᱼᱟ, ᱚᱱᱟ ᱰᱚᱵᱮᱭᱟ ᱞᱟᱡ ᱨᱮᱜᱮ ᱛᱟᱹᱦᱩ ᱟᱨᱚᱢ ᱧᱩᱭᱟ᱾ ᱥᱟᱹᱨᱤ ᱱᱟᱥᱮ ᱨᱮᱦᱮ ᱨᱮᱦᱮᱢ ᱨᱩᱣᱟᱹᱜᱼᱟ, ᱚᱱᱟ ᱰᱚᱵᱮᱭᱟ ᱞᱟᱡ ᱨᱮᱜᱮ ᱛᱟᱹᱦᱩ ᱟᱨᱚᱢ ᱧᱩᱭᱟ᱾ ᱵᱩᱞ ᱞᱮᱱᱠᱷᱟᱱ ᱟᱨᱦᱚᱢ ᱧᱩᱭᱟ, ᱜᱩᱫᱟᱢ ᱨᱮᱜᱮ ᱮᱨ ᱡᱤᱠᱤ ᱵᱟᱪᱚᱢ ᱵᱟᱹᱜᱤᱱᱟ᱾ ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱦᱳ ᱜᱚᱲᱚᱢ ᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱦᱟᱺᱰᱤ ᱯᱟᱹᱣᱨᱟᱹ ᱧᱩ ᱛᱮᱜᱮ ᱦᱚᱲᱢᱚ ᱵᱟᱹᱲᱤᱡ ᱮᱱᱟ᱾ ᱦᱟᱺᱰᱤ ᱯᱟᱹᱣᱨᱟᱹ ᱧᱩ ᱛᱮᱜᱮ ᱦᱚᱲᱢᱚ ᱵᱟᱹᱲᱤᱡ ᱮᱱᱟ᱾ ᱜᱚᱲᱚᱢ ᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱦᱳ ᱜᱚᱲᱚᱢ ᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱱᱚᱜᱼᱚᱭ ᱡᱮ ᱱᱚᱣᱟ ᱠᱟᱛᱷᱟ ᱨᱮ, ᱱᱚᱣᱟ ᱥᱮᱨᱮᱧ ᱨᱮ ᱱᱚᱣᱟ ᱠᱟᱛᱷᱟ ᱠᱚ ᱢᱮᱱᱟᱜᱼᱟ, ᱱᱚᱣᱟ ᱫᱚ ᱮᱠᱫᱚᱢ ᱯᱩᱨᱟᱹ ᱢᱟᱱᱮ ᱡᱟᱦᱟᱸ ᱫᱚ ᱢᱤᱫᱴᱤᱡ ᱦᱟᱺᱰᱤ ᱯᱟᱹᱣᱨᱟᱹᱭ ᱧᱩᱭᱟ, ᱩᱱᱤ ᱢᱤᱫᱴᱟᱝ ᱮᱢ ᱥᱮᱨᱮᱧ ᱛᱟᱞᱟ ᱛᱮᱜᱮᱢ ᱵᱩᱡᱷᱟᱹᱣᱟᱭ ᱠᱟᱱᱟ᱾ ᱛᱚ ᱱᱚᱣᱟ ᱥᱮᱨᱮᱧ ᱫᱚ ᱚᱠᱚᱭᱮ ᱚᱞ ᱞᱮᱫᱟ? ᱱᱚᱣᱟ ᱫᱚ ᱤᱧ ᱜᱤᱧ ᱚᱞ ᱞᱮᱫᱟ᱾